ᱚᱠᱚᱭ ᱥᱟᱹᱨᱤᱭ ᱫᱩᱞᱟᱹᱲᱟ, ᱩᱱᱤ ᱫᱚ ᱛᱤᱥ ᱦᱚᱸ ᱦᱚᱲᱢᱚ ᱵᱟᱭ ᱠᱷᱚᱡᱚᱜᱼᱟ, ᱟᱨ ᱚᱠᱚᱭ ᱦᱚᱲᱢᱚᱭ ᱠᱷᱚᱡᱚᱜ, ᱩᱱᱤ ᱫᱚ ᱛᱤᱥ ᱦᱚᱸ ᱥᱟᱹᱨᱤ ᱫᱚ ᱵᱟᱭ ᱫᱩᱞᱟᱹᱲᱟ᱾ ᱫᱷᱟᱹᱨᱛᱤ ᱨᱮ ᱡᱚᱛᱚ ᱠᱷᱚᱱ ᱞᱟᱹᱴᱩ ᱵᱟᱹᱲᱤᱡ, ᱡᱟᱦᱟᱸᱭ ᱠᱚᱝᱠᱟ ᱞᱮᱠᱟᱭ ᱫᱩᱞᱟᱹᱲᱤᱭᱟ᱾ ᱡᱷᱚᱜᱽᱲᱟ ᱯᱚᱨ ᱚᱠᱚᱭ ᱯᱟᱹᱦᱤᱞ ᱠᱟᱛᱷᱟᱭ ᱨᱚᱲ, ᱩᱱᱤ ᱫᱚ ᱱᱤᱨᱞᱚᱡᱽᱡᱚ ᱫᱚ ᱵᱟᱝ᱾ ᱩᱱᱤ ᱴᱷᱮᱱ ᱥᱟᱹᱜᱟᱹᱭ ᱨᱮᱱᱟᱜ ᱫᱟᱢ ᱟᱹᱰᱤ ᱟᱭᱢᱟ᱾ ᱚᱠᱚᱭ ᱟᱢ ᱟᱹᱰᱤ ᱟᱸᱴᱮ ᱫᱩᱞᱟᱹᱲ ᱞᱮᱫ ᱢᱮ, ᱩᱱᱤ ᱫᱷᱳᱠᱟ ᱟᱞᱚᱢ ᱮᱢᱟᱭᱟ᱾ ᱟᱢᱛᱮ ᱟᱢ ᱢᱤᱫ ᱫᱷᱟᱣ ᱠᱩᱠᱞᱤᱜ ᱢᱮ, ᱫᱷᱟᱹᱨᱛᱤ ᱨᱮ ᱤᱱᱟᱹᱜ ᱦᱚᱲ ᱛᱟᱦᱮᱱ ᱛᱩᱞᱩᱡ ᱟᱢ ᱪᱮᱫᱟᱜ ᱮ ᱫᱩᱞᱟᱹᱲ ᱞᱮᱫ ᱢᱮᱭᱟ? ᱤᱠᱟᱹ ᱩᱱᱤ ᱜᱮ ᱮᱢᱟᱭ ᱢᱮ, ᱚᱠᱚᱭ ᱵᱟᱝ ᱵᱟᱰᱟᱭ ᱠᱟᱛᱮ ᱮ ᱵᱟᱹᱲᱤᱡ ᱞᱮᱫ ᱛᱟᱦᱮᱸ᱾ ᱩᱱᱤ ᱫᱚ ᱵᱟᱝ, ᱡᱟᱦᱟᱸᱭ ᱵᱟᱰᱟᱭ ᱠᱟᱛᱮ ᱟᱢ ᱥᱟᱛᱮ ᱵᱮᱭᱢᱟᱱᱤᱭ ᱠᱟᱹᱢᱤ ᱠᱟᱫᱟ᱾ ᱥᱟᱹᱨᱤ ᱦᱚᱲᱮ ᱡᱤᱛᱠᱟᱹᱨ ᱚᱪᱚᱭᱮᱭᱟ, ᱟᱨ ᱢᱮᱱᱠᱷᱟᱱ ᱮᱲᱮ ᱦᱚᱲᱮ ᱵᱮᱨᱵᱟᱫ ᱩᱛᱟᱹᱨᱮᱭᱟ᱾ ᱡᱮᱢᱚᱱ ᱟᱯᱱᱟᱨ ᱵᱟᱝ ᱵᱟᱰᱟᱭ ᱛᱮ ᱵᱟᱹᱲᱤᱡ ᱠᱟᱛᱮ ᱡᱟᱦᱟᱸᱭ ᱠᱚᱥᱴᱚᱢ ᱮᱢᱟᱭ, ᱛᱚᱠᱷᱚᱱ ᱟᱯᱱᱟᱨ ᱜᱮ ᱫᱳᱥᱤ ᱟᱹᱭᱠᱟᱹᱜᱼᱟ᱾ ᱟᱨ ᱡᱟᱦᱟᱸᱭ ᱡᱚᱠᱷᱚᱱ ᱟᱢ ᱠᱚᱥᱴᱚ ᱠᱚ ᱮᱢᱟᱢᱟ, ᱛᱚᱠᱷᱚᱱ ᱢᱚᱱᱮ ᱦᱩᱭᱩᱜᱼᱟ, ᱱᱚᱣᱟ ᱤᱧᱟᱹᱜ ᱧᱟᱢᱟᱜ ᱛᱟᱦᱮᱸ ᱠᱟᱱᱟ᱾ ᱚᱠᱟ ᱫᱤᱱ ᱤᱧᱤᱧ ᱟᱫᱚᱜᱼᱟ, ᱚᱱᱟ ᱫᱤᱱ ᱤᱧᱟᱹᱜ ᱜᱚᱞᱯᱚ ᱟᱸᱡᱚᱢᱟᱠᱚ ᱥᱚᱢᱚᱭ ᱟᱢᱮᱢ ᱨᱟᱜ ᱩᱛᱟᱹᱨᱟ᱾ ᱡᱟᱦᱟᱸᱭ ᱦᱚᱲᱟᱜ ᱵᱚᱨᱛᱚᱢᱟᱱ ᱯᱚᱨᱤᱥᱛᱷᱤᱛᱤ ᱧᱮᱞ ᱠᱟᱛᱮ ᱩᱱᱤᱭᱟᱜ ᱵᱷᱚᱵᱤᱥᱥᱚᱛ ᱤᱫᱤ ᱠᱟᱛᱮ ᱵᱮᱵᱟᱹᱲᱤᱡ ᱟᱞᱚᱢ ᱨᱚᱲᱟ, ᱠᱟᱨᱚᱱ ᱚᱠᱛᱚᱣᱟᱜ ᱛᱤᱨᱮ ᱤᱱᱟᱹᱜ ᱫᱟᱲᱮ ᱢᱮᱱᱟᱜᱼᱟ, ᱢᱤᱫᱴᱟᱝ ᱦᱮᱸᱫᱮ ᱠᱚᱭᱞᱟ ᱦᱚᱸ ᱦᱤᱨᱟᱹᱭ ᱵᱮᱱᱟᱣ ᱫᱟᱲᱮᱭᱟᱜᱼᱟ᱾ ᱥᱮ ᱡᱚᱱᱟᱭ ᱢᱮᱱ ᱟᱠᱟᱫᱟ, ᱯᱟᱹᱛᱭᱟᱹᱣ ᱟᱢ ᱪᱮᱛᱟᱱ ᱨᱮ ᱫᱚᱦᱚᱭ ᱢᱮ, ᱚᱱᱟ ᱟᱢᱟᱜ ᱫᱟᱲᱮᱭ ᱟᱨᱡᱟᱣᱟ᱾ ᱟᱨ ᱡᱩᱫᱤ ᱯᱟᱹᱛᱭᱟᱹᱣ ᱮᱴᱟᱜ ᱦᱚᱲ ᱪᱮᱛᱟᱱ ᱨᱮᱢ ᱫᱚᱦᱚᱭ, ᱛᱚᱵᱮ ᱚᱱᱟ ᱟᱢᱟᱜ ᱫᱩᱨᱵᱚᱞᱚᱛᱟᱭ ᱰᱷᱮᱨᱟ᱾ ᱫᱩᱞᱟᱹᱲ ᱦᱩᱭᱱᱟ ᱮᱢᱚᱱ ᱢᱤᱫᱴᱟᱝ ᱢᱟᱭᱟ, ᱟᱢ ᱡᱟᱦᱟᱸ ᱛᱤᱱᱟᱹᱜ ᱥᱟᱺᱜᱤᱧ ᱨᱮᱢ ᱪᱟᱞᱟᱜ ᱨᱮᱦᱚᱸ, ᱩᱱᱤ ᱥᱩᱨ ᱜᱮᱭ ᱚᱨ ᱢᱮᱭᱟ᱾ ᱛᱤᱱᱟᱹᱜ ᱮᱢ ᱦᱤᱲᱤᱧ ᱨᱮᱱᱟᱜ ᱮᱢ ᱨᱤᱠᱟᱹᱭᱟ, ᱩᱱᱤ ᱩᱱᱟᱹᱜ ᱮᱢ ᱫᱤᱥᱟᱹᱭᱮᱭᱟ᱾ ᱟᱨ ᱛᱤᱱᱟᱹᱜ ᱮᱢ ᱞᱟᱸᱫᱟᱭᱟ, ᱚᱱᱟ ᱠᱷᱚᱱ ᱦᱚᱸ ᱵᱟᱹᱲᱛᱤᱢ ᱨᱟᱜᱟ᱾ ᱤᱧ ᱡᱩᱫᱤ ᱦᱤᱲᱤᱧ ᱨᱮᱱᱟᱜ ᱢᱮᱱᱟᱜ ᱛᱟᱢᱟ, ᱛᱚᱵᱮ ᱮᱲᱮ ᱠᱟᱛᱷᱟ ᱨᱚᱲ ᱠᱟᱛᱮ ᱫᱚ ᱵᱟᱝ, ᱥᱟᱹᱨᱤ ᱠᱟᱛᱷᱟ ᱢᱮᱱ ᱠᱟᱛᱮ ᱦᱤᱲᱤᱧᱤᱧ ᱢᱮ᱾ ᱡᱚᱛᱚ ᱠᱩᱲᱤ ᱯᱟᱭᱥᱟ ᱫᱚ ᱵᱟᱠᱚ ᱠᱷᱚᱡᱚᱜᱼᱟ᱾ ᱢᱤᱢᱤᱫ ᱜᱚᱴᱮᱡ ᱠᱩᱲᱤ ᱛᱷᱚᱲᱟ ᱜᱟᱱ ᱚᱠᱛᱚ ᱟᱨ ᱛᱷᱚᱲᱟ ᱜᱟᱱ ᱫᱩᱞᱟᱹᱲ ᱠᱚ ᱠᱷᱚᱡᱚᱜᱼᱟ᱾ ᱡᱩᱫᱤᱧ ᱵᱟᱰᱟᱭ ᱠᱷᱟᱱ ᱡᱚᱛᱚ ᱠᱷᱚᱡ ᱫᱚ ᱵᱟᱝ ᱯᱩᱨᱟᱹᱜᱼᱟ, ᱛᱚᱵᱮ ᱛᱤᱥ ᱦᱚᱸ ᱟᱢ ᱵᱟᱹᱧ ᱠᱷᱚᱡ ᱠᱮᱢᱟ᱾ ᱠᱟᱨᱚᱱ ᱟᱢ ᱛᱤᱦᱤᱧ ᱧᱟᱢ ᱨᱮᱱᱟᱜ ᱪᱮᱥᱴᱟ ᱛᱮ ᱤᱧ ᱜᱮ ᱚᱠᱟᱨᱮ ᱪᱚᱧ ᱟᱫ ᱮᱱᱟ᱾ ᱚᱠᱟᱢ ᱧᱟᱢ ᱠᱟᱫᱟ, ᱚᱱᱟ ᱥᱚᱦᱚᱡ ᱛᱮ ᱟᱞᱚᱢ ᱟᱫᱟ᱾ ᱚᱠᱟ ᱟᱫ ᱟᱠᱟᱱᱟ, ᱚᱱᱟ ᱟᱨ ᱨᱩᱣᱟᱹᱲ ᱟᱞᱚᱢ ᱠᱷᱚᱡᱚᱜᱼᱟ᱾ ᱚᱠᱟ ᱵᱟᱢ ᱧᱟᱢ ᱟᱠᱟᱫᱟ, ᱜᱩᱱᱟᱹᱱᱟᱢ ᱚᱱᱟ ᱟᱢᱟᱜ ᱵᱟᱝ ᱛᱟᱦᱮᱸ ᱠᱟᱱᱟ᱾ ᱡᱟᱦᱟᱸᱭ ᱜᱚᱡ ᱠᱚ ᱞᱟᱹᱜᱤᱫ ᱵᱤᱥ ᱫᱚ ᱵᱟᱝ ᱫᱚᱨᱠᱟᱨᱚᱜᱼᱟ, ᱠᱟᱹᱴᱤᱡ ᱠᱟᱹᱴᱤᱡ ᱵᱟᱹᱲᱤᱡ ᱠᱟᱛᱷᱟ ᱜᱮ ᱡᱚᱛᱷᱮᱥᱴᱚ᱾ ᱛᱚ ᱯᱷᱨᱮᱱᱰ, ᱱᱚᱣᱟ ᱵᱷᱤᱰᱤᱭᱳ ᱟᱯᱮ ᱢᱚᱡᱽ ᱯᱮ ᱧᱮᱞ ᱞᱮᱠᱷᱟᱡ ᱵᱟ ᱱᱚᱣᱟ ᱥᱴᱳᱨᱤ ᱢᱚᱡᱽ ᱯᱮ ᱟᱸᱡᱚᱢ ᱞᱮᱠᱷᱟᱡ, ᱱᱚᱣᱟ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ, ᱪᱮᱫᱟᱜ ᱥᱮ ᱤᱧ ᱡᱚᱠᱷᱚᱱ ᱜᱮ ᱱᱚᱝᱠᱟᱱᱟᱜ ᱱᱟᱣᱟ ᱱᱟᱣᱟ ᱥᱴᱳᱨᱤᱧ ᱟᱯᱞᱳᱰᱟ, ᱡᱚᱛᱚ ᱠᱷᱚᱱ ᱞᱟᱦᱟᱨᱮ ᱱᱳᱴᱤᱯᱷᱤᱠᱮᱥᱚᱱ ᱟᱯᱮ ᱯᱮ ᱧᱟᱢᱟ᱾ ᱛᱚ ᱯᱷᱨᱮᱱᱰ, ᱛᱮᱦᱮᱧᱟᱜ ᱥᱴᱳᱨᱤ ᱫᱚ ᱱᱚᱰᱮ ᱦᱟᱹᱵᱤᱡ ᱜᱮ᱾